ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ᱾ ᱳᱰᱤᱥᱟ ᱯᱚᱱᱚᱛ ᱵᱟᱞᱮᱥᱚᱨ ᱦᱚᱱᱚᱛ ᱡᱚᱲᱮᱥᱚᱨ ᱵᱚᱱᱚᱛ ᱨᱮᱱᱟᱜ ᱛᱟᱨᱟᱰᱤᱜᱷᱤ ᱡᱟᱹᱱᱩᱢᱰᱤᱦᱤ ᱟᱹᱛᱩ ᱨᱤᱱᱤᱡ ᱢᱤᱫ ᱵᱟᱹᱦᱩ ᱠᱩᱲᱤ ᱮᱴᱟᱜ ᱡᱟᱹᱛ ᱛᱮ ᱪᱟᱞᱟᱣ ᱞᱮᱱᱟᱭ᱾ ᱱᱤᱛᱚᱜ ᱩᱱᱤ ᱫᱚᱭ ᱦᱮᱡ ᱨᱩᱣᱟᱹᱲ ᱟᱠᱟᱱᱟᱭ᱾ ᱚᱱᱟ ᱜᱟᱞᱚᱪ ᱤᱫᱤ ᱠᱟᱛᱮ ᱮᱭᱟᱭ ᱜᱚᱴᱟᱝ ᱟᱹᱛᱩ ᱨᱤᱱ ᱢᱟᱹᱡᱷᱤ ᱢᱟᱯᱟᱧᱡᱤ ᱠᱚ ᱫᱩᱲᱩᱵ ᱞᱮᱱᱟ᱾ ᱫᱩᱯᱲᱩᱵ ᱠᱟᱛᱮ ᱱᱚᱣᱟ ᱠᱚ ᱴᱷᱟᱹᱣᱠᱟᱹ ᱠᱮᱫᱼᱟ ᱡᱮ ᱩᱱᱠᱩ ᱚᱲᱟᱜ ᱨᱮ ᱯᱮᱭᱟ ᱥᱤᱢ ᱥᱟᱺᱰᱤ ᱵᱚᱸᱜᱟ ᱠᱮᱫ ᱠᱚ ᱥᱟᱶᱛᱮ ᱚᱱᱟ ᱚᱲᱟᱜ ᱦᱚᱲ ᱠᱚ ᱡᱚᱢ ᱡᱟᱹᱛᱤ ᱠᱮᱫ ᱠᱚᱣᱟ᱾ ᱱᱚᱣᱟ ᱫᱩᱯᱲᱩᱵ ᱨᱮ ᱜᱩᱱᱢᱟᱱ ᱯᱮᱲᱟ ᱞᱮᱠᱟᱛᱮ ᱢᱟᱹᱱ ᱱᱟᱨᱟᱭᱚᱬ ᱠᱤᱥᱠᱩ ᱟᱨ ᱢᱟᱹᱱ ᱵᱩᱫᱷᱤᱨᱟᱢ ᱢᱟᱹᱡᱷᱤ ᱥᱮᱴᱮᱨ ᱠᱤᱱ ᱛᱟᱦᱮᱸ ᱠᱟᱱᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱠᱚ ᱜᱤᱫᱽᱨᱟᱹ ᱠᱚ᱾ ᱟᱫᱚ ᱵᱚᱱ ᱢᱮᱱᱟ, ᱱᱩᱠᱩ ᱥᱟᱞᱟᱜ, ᱱᱩᱠᱩ ᱧᱩ ᱵᱩᱞ ᱥᱟᱱᱛᱟᱲ ᱥᱟᱞᱟᱜ ᱮ ᱜᱟᱛᱮ ᱞᱮᱱᱠᱷᱟᱱ, ᱡᱚᱴᱟᱣ ᱞᱮᱱᱠᱷᱟᱱ ᱤᱧᱤᱡ ᱜᱤᱫᱽᱨᱟᱹ ᱫᱚ ᱵᱟᱹᱲᱤᱡᱚᱜᱼᱟ᱾ ᱟᱢ ᱫᱚ ᱵᱟᱹᱵᱩ ᱥᱮ ᱵᱤᱴᱤ ᱥᱟᱱᱛᱟᱲ ᱛᱮᱫᱚ ᱟᱞᱚᱢ ᱨᱚᱲᱟ᱾ ᱟᱫᱚ ᱫᱤᱠᱩ ᱛᱮ ᱨᱚᱲ ᱠᱷᱚᱱᱟᱜ ᱫᱚ ᱜᱚᱨᱚᱵ ᱵᱚᱱ ᱵᱩᱡᱷᱟᱹᱣ ᱜᱚᱫᱟ᱾ ᱤᱧᱤᱡ ᱜᱤᱫᱽᱨᱟᱹ ᱫᱚ ᱫᱤᱠᱩ ᱛᱮᱭ ᱨᱚᱲ ᱠᱟᱱᱟ, ᱥᱟᱱᱛᱟᱲ ᱛᱮᱫᱚ ᱵᱟᱭ ᱨᱚᱲ ᱠᱟᱱᱟ᱾ ᱵᱟᱝᱟ, ᱡᱮ ᱫᱤᱠᱩ ᱛᱮ ᱨᱚᱲ ᱠᱮᱫ ᱢᱟᱱᱮ, ᱮᱴᱟᱜ ᱜᱟᱸᱛᱟᱠ ᱛᱮ ᱨᱚᱲ ᱠᱮᱫ ᱢᱟᱱᱮ, ᱟᱢᱟᱜ ᱟᱲᱟᱝ ᱡᱩᱫᱤ ᱟᱭᱳ ᱟᱲᱟᱝ ᱵᱟᱭ ᱵᱩᱡᱷᱟᱹᱣᱟ, ᱩᱱᱤ ᱫᱚ ᱮᱴᱟᱜ ᱥᱮᱱᱮ ᱞᱟᱦᱟᱜ ᱜᱮᱭᱟ, ᱵᱚᱲᱦᱮᱜ ᱜᱮᱭᱟ ᱩᱱᱤ ᱫᱚ᱾ ᱟᱵᱚ ᱱᱚᱰᱮ ᱛᱮᱦᱮᱧ ᱡᱩᱫᱤ ᱱᱚᱜᱼᱚ ᱱᱚᱝᱠᱟᱱᱟᱜ ᱜᱟᱞᱢᱟᱨᱟᱣ ᱴᱷᱮᱱ ᱟᱵᱚᱨᱮᱱ ᱦᱚᱯᱚᱱ ᱠᱚ ᱵᱟ ᱢᱤᱥᱨᱟ ᱠᱚ ᱡᱩᱫᱤ ᱵᱟᱵᱚᱱ ᱥᱮᱴᱮᱨ ᱫᱟᱲᱮᱭᱟᱠᱚ ᱠᱟᱱᱟ, ᱩᱱᱠᱩ ᱫᱚ ᱱᱚᱜᱼᱚ ᱱᱚᱝᱠᱟᱱᱟᱜ ᱟᱵᱚ ᱚᱠᱟ ᱵᱚᱱ ᱜᱟᱞᱢᱟᱨᱟᱣᱮᱫᱼᱟ, ᱚᱱᱟ ᱫᱚ ᱱᱟᱜ ᱵᱟᱠᱚ ᱟᱸᱡᱚᱢ ᱡᱚᱝ ᱠᱟᱱᱟ, ᱵᱟᱠᱚ ᱥᱮᱬᱟ ᱫᱟᱲᱮᱭᱟᱜ ᱠᱟᱱᱟ᱾ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱚᱠᱟ ᱜᱮ ᱥᱟᱹᱨᱤ, ᱚᱠᱟ ᱜᱮ ᱥᱚᱛᱟ, ᱚᱱᱟ ᱜᱮ ᱞᱟᱹᱭᱟ᱾ ᱟᱵᱚᱨᱮᱱ ᱵᱚᱸᱜᱟ ᱵᱩᱨᱩ ᱠᱚᱫᱚ ᱪᱟᱹᱣᱨᱤᱭᱟᱹ ᱢᱮᱞᱟ ᱨᱮ ᱫᱩᱲᱩᱵ ᱠᱟᱛᱮ ᱱᱚᱣᱟ ᱠᱚ ᱜᱟᱞᱚᱪ ᱜᱚᱴᱟᱭᱮᱫ ᱛᱟᱦᱮᱸ ᱠᱚ, ᱜᱟᱞᱢᱟᱨᱟᱣ ᱠᱟᱱ ᱛᱟᱦᱮᱸ ᱠᱚ᱾ ᱛᱮᱦᱮᱧ ᱫᱚ ᱟᱵᱚ ᱫᱚ ᱱᱚᱜᱼᱚ ᱱᱚᱣᱟ ᱫᱚ ᱚᱠᱟ ᱟᱥᱚᱱ ᱨᱮᱵᱚᱱ ᱫᱩᱲᱩᱵ ᱟᱠᱟᱱᱟ, ᱱᱚᱣᱟ ᱦᱚᱸ ᱚᱱᱠᱟᱱᱟᱜ ᱟᱥᱚᱱ ᱠᱟᱱ ᱜᱮᱭᱟ ᱟᱨ ᱚᱱᱠᱟᱱᱟᱜ ᱴᱷᱟᱶ ᱠᱟᱱ ᱜᱮᱭᱟ᱾ ᱜᱚᱢᱠᱮ, ᱟᱹᱵᱤᱱᱟᱜ ᱩᱯᱨᱩᱢ ᱫᱚ? ᱟᱹᱞᱤᱧ ᱫᱚ ᱦᱟᱸᱜ ᱧᱩᱛᱩᱢ ᱫᱚ ᱞᱩᱵᱤᱱ ᱦᱟᱸᱥᱫᱟ᱾ ᱟᱹᱞᱤᱧ ᱫᱚ ᱱᱚᱣᱟ ᱟᱹᱛᱩ ᱨᱤᱱ ᱱᱟᱦᱟᱜ ᱢᱟᱹᱡᱷᱤ ᱠᱟᱱᱟᱞᱤᱧ᱾ ᱟᱪᱪᱷᱟ᱾ ᱟᱪᱪᱷᱟ ᱜᱚᱢᱠᱮ, ᱱᱚᱜᱼᱚᱭ ᱡᱮ ᱡᱚᱢ ᱡᱟᱹᱛᱤ ᱦᱩᱭᱩᱜ ᱠᱟᱱᱟ, ᱡᱩᱫᱤ ᱱᱚᱣᱟ ᱵᱟᱵᱚ ᱠᱚᱨᱟᱣ ᱠᱮᱭᱟ, ᱛᱚᱵᱮ ᱪᱮᱫ ᱮᱴᱠᱮᱴᱚᱬᱮ ᱠᱚ ᱥᱤᱨᱡᱟᱹᱜᱼᱟ ᱟᱵᱚ ᱥᱚᱢᱟᱡᱽ ᱨᱮ, ᱥᱟᱶᱛᱟ ᱨᱮ? ᱟᱫᱚ ᱱᱟᱦᱟᱜ ᱡᱚᱢ ᱡᱟᱹᱛᱤ ᱡᱩᱫᱤ ᱵᱟᱵᱚ ᱡᱚᱢ ᱡᱟᱹᱛᱤ ᱠᱟᱱᱟ, ᱢᱤᱫᱴᱟᱝ ᱠᱩᱲᱤ ᱦᱚᱯᱚᱱ ᱚᱠᱚᱭ ᱱᱟᱦᱟᱜ ᱮᱴᱟᱜ ᱡᱟᱹᱛᱤ ᱨᱮ ᱡᱟᱶᱟᱭ ᱞᱮᱱᱟᱭ, ᱟᱫᱚ ᱱᱚᱣᱟ ᱡᱟᱹᱛᱤ ᱛᱮ ᱨᱩᱣᱟᱹᱲᱚᱜ ᱵᱟᱠᱷᱨᱟ ᱠᱷᱟᱱ ᱫᱚ ᱡᱚᱢ ᱡᱟᱹᱛᱤ ᱠᱟᱛᱮᱫ ᱱᱟᱝ ᱱᱟᱦᱟᱜ ᱱᱚᱣᱟ ᱡᱟᱹᱛᱤ ᱨᱮᱫᱚᱭ ᱡᱟᱹᱛᱤ ᱛᱟᱞᱟᱜᱼᱟᱭ᱾ ᱚᱱᱟ ᱠᱷᱟᱹᱛᱤᱨ ᱛᱮ ᱱᱟᱦᱟᱜ ᱱᱩᱭ ᱫᱚᱵᱚ ᱡᱚᱢ ᱡᱟᱹᱛᱤ ᱠᱮᱫᱮ ᱛᱮ ᱟᱫᱚ ᱥᱟᱶᱛᱟ ᱨᱮᱵᱚ ᱢᱮᱥᱟ ᱠᱮᱫᱮᱭᱟ᱾ ᱟᱪᱪᱷᱟ ᱜᱚᱢᱠᱮ, ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ ᱫᱚ? ᱟᱹᱞᱤᱧ ᱫᱚ ᱢᱟᱱ ᱱᱟᱨᱟᱭᱚᱱ ᱠᱤᱥᱠᱩ᱾ ᱟᱹᱞᱤᱧ ᱫᱚ ᱵᱚᱥᱛᱟ ᱵᱞᱚᱠ ᱥᱩᱨᱥᱟᱹ ᱟᱹᱛᱩ ᱨᱮᱱ ᱢᱟᱹᱡᱷᱤ ᱦᱚᱯᱚᱱ ᱠᱟᱱᱟᱞᱤᱧ᱾ ᱟᱪᱪᱷᱟ᱾ ᱜᱚᱢᱠᱮ, ᱟᱫᱚ ᱱᱚᱰᱮ ᱫᱚ ᱪᱮᱫ ᱠᱷᱟᱹᱛᱤᱨ ᱦᱟᱸᱜ ᱵᱚᱱ ᱡᱟᱣᱨᱟ ᱟᱠᱟᱱᱟ ᱦᱟᱸᱜ? ᱱᱚᱰᱮ ᱫᱚ ᱱᱚᱣᱟ ᱡᱟᱹᱱᱩᱢᱰᱤᱦᱤ ᱴᱚᱞᱟ ᱨᱮ ᱢᱤᱫᱴᱤᱡ ᱟᱵᱚᱭᱤᱡ ᱥᱟᱶᱛᱟ ᱨᱤᱱᱤᱡ ᱵᱟᱹᱦᱩ ᱠᱩᱲᱤ ᱮᱴᱟᱜ ᱜᱟᱛᱟᱠ ᱛᱮ, ᱮᱴᱟᱜ ᱡᱟᱹᱛᱤ ᱨᱮ ᱪᱟᱞᱟᱣ ᱞᱮᱱᱟ, ᱛᱚ ᱨᱩᱣᱟᱹᱲ ᱦᱮᱡ ᱮᱱᱟᱭ᱾ ᱚᱱᱟ ᱠᱷᱟᱹᱛᱤᱨ ᱛᱮ ᱱᱚᱰᱮ ᱡᱚᱢ ᱡᱟᱹᱛᱤ ᱠᱟᱹᱢᱤ ᱨᱮ ᱱᱚᱰᱮ ᱞᱤᱧ ᱥᱮᱴᱮᱨ ᱞᱤᱧ ᱛᱟᱦᱮᱸ ᱠᱟᱱᱟ᱾ ᱟᱪᱪᱷᱟ ᱜᱚᱢᱠᱮ, ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ ᱫᱚ? ᱟᱹᱞᱤᱧ ᱫᱚ ᱵᱩᱫᱷᱤᱨᱟᱢ ᱴᱩᱰᱩ, ᱟᱹᱛᱩ ᱪᱳᱭᱛᱚᱱᱰᱤ, ᱵᱚᱥᱛᱟ ᱵᱞᱚᱠ᱾ ᱟᱪᱪᱷᱟ ᱜᱚᱢᱠᱮ, ᱱᱚᱜᱼᱚᱭ ᱡᱮ ᱢᱟᱲᱟᱝ ᱨᱮ ᱦᱟᱸᱜ ᱜᱚᱢᱠᱮ ᱠᱤᱱ ᱞᱟᱹᱭ ᱠᱮᱫ ᱫᱚ, ᱠᱤᱱ ᱞᱟᱹᱭ ᱠᱮᱫᱼᱟ ᱡᱮ ᱱᱚᱰᱮ ᱡᱚᱢ ᱡᱟᱹᱛᱤ ᱦᱩᱭᱩᱜ ᱠᱟᱱᱟ, ᱟᱫᱚ ᱚᱱᱟ ᱫᱚ ᱦᱟᱸᱜ ᱚᱠᱟ ᱞᱮᱠᱟ ᱠᱟᱹᱴᱤᱡ ᱵᱩᱴᱟᱹ ᱥᱟᱺᱦᱤᱡ ᱵᱤᱱ ᱞᱟᱹᱭ ᱞᱮᱠᱷᱟᱱ ᱵᱷᱟᱹᱜᱤ ᱠᱚᱜᱼᱟ᱾ ᱟᱫᱚ ᱱᱚᱣᱟ ᱫᱚ ᱡᱚᱢ ᱡᱟᱹᱛᱤ ᱠᱟᱹᱢᱤ ᱠᱟᱱᱟ, ᱱᱚᱣᱟ ᱫᱚ ᱥᱟᱶᱛᱟ ᱨᱮᱱᱟᱜ ᱵᱮᱵᱟᱹᱲᱤᱡ ᱦᱩᱭ ᱞᱮᱱᱛᱮ ᱚᱱᱟ ᱨᱮᱱᱟᱜ ᱥᱩᱠ ᱥᱟᱶᱟᱨ ᱥᱮ ᱱᱤᱨᱟᱹᱭ ᱱᱟᱯᱟᱭ ᱞᱟᱹᱜᱤᱫ ᱡᱚᱢ ᱡᱟᱹᱛᱤ ᱠᱟᱹᱢᱤ ᱦᱩᱭᱱᱟ᱾ ᱵᱮᱵᱟᱹᱲᱤᱡ ᱫᱚ ᱪᱮᱫ ᱞᱮᱠᱟ? ᱵᱟᱝᱟ, ᱟᱵᱚ ᱜᱷᱟᱨᱚᱸᱡᱽ ᱨᱤᱱᱤᱡ ᱥᱮ ᱟᱵᱚ ᱜᱟᱛᱟᱠ ᱨᱤᱱᱤᱡ ᱢᱤᱫᱴᱟᱝ ᱵᱟᱹᱦᱩ ᱠᱩᱲᱤ ᱮᱴᱟᱜ ᱨᱮᱭ ᱴᱷᱟᱶ ᱞᱮᱱᱟ᱾ ᱟᱫᱚ ᱩᱱᱤ ᱡᱮ ᱵᱟᱦᱮᱨ ᱞᱮᱱ ᱫᱚ, ᱚᱱᱟ ᱨᱮᱱᱟᱜ ᱵᱟᱹᱲᱤᱡ ᱡᱤᱱᱤᱥ ᱪᱤᱠᱟᱹᱛᱮ ᱟᱹᱛᱩ ᱴᱚᱞᱟ ᱱᱟᱯᱟᱭ ᱛᱟᱦᱮᱱᱟᱠᱚ, ᱵᱚᱸᱜᱟ ᱵᱩᱨᱩ ᱠᱚ ᱟᱠᱚᱣᱟᱜ ᱵᱚᱸᱜᱟ ᱫᱷᱟᱨ ᱵᱚᱱ ᱯᱮᱨᱮᱡ ᱩᱢᱟᱹᱲ ᱠᱟᱜᱼᱟ, ᱚᱱᱟ ᱞᱮᱠᱟᱱᱟᱜ ᱠᱟᱹᱢᱤ ᱦᱚᱨᱟ ᱜᱮ ᱡᱚᱢ ᱡᱟᱹᱛᱤ ᱠᱟᱹᱢᱤ ᱦᱚᱨᱟ ᱫᱚ ᱦᱩᱭ ᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱫᱚᱥᱟᱨ ᱠᱷᱚᱵᱚᱨ, ᱪᱟᱞᱟᱣᱮᱱ ᱢᱟᱹᱦᱤᱛ 25 ᱚᱠᱴᱳᱵᱚᱨ ᱦᱤᱞᱚᱜ ᱳᱰᱤᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱵᱚᱱᱫ ᱛᱟᱦᱮᱸ ᱠᱟᱱᱟ᱾ ᱱᱚᱣᱟ ᱢᱚᱭᱩᱨᱵᱷᱚᱸᱡᱽ ᱵᱚᱱᱫ ᱨᱮ ᱜᱟᱹᱰᱤ ᱢᱚᱴᱚᱨ, ᱟᱥᱲᱟ, ᱵᱤᱨᱫᱟᱹᱜᱟᱲ, ᱚᱯᱷᱤᱥ ᱥᱟᱶᱛᱮ ᱯᱮᱴᱨᱳᱞ ᱯᱟᱢᱯ ᱦᱚᱸ ᱵᱚᱱᱫ ᱛᱟᱦᱮᱸ ᱠᱟᱱᱟ᱾ ᱢᱚᱭᱩᱨᱵᱷᱚᱸᱡᱽ ᱵᱚᱱᱫ ᱠᱟᱹᱢᱤᱦᱚᱨᱟ ᱫᱚ ᱵᱤᱡᱮᱯᱤ ᱯᱟᱨᱴᱤ ᱯᱟᱦᱴᱟ ᱠᱷᱚᱱ ᱦᱩᱭ ᱞᱮᱱᱟ᱾ ᱱᱚᱣᱟ ᱵᱚᱱᱫ ᱫᱚ ᱥᱚᱨᱠᱟᱨᱤ ᱡᱳᱡᱚᱱᱟ ᱨᱮᱱᱟᱜ ᱦᱮᱞᱛᱷ ᱠᱟᱨᱰ ᱠᱟᱹᱢᱤ ᱵᱟᱭ ᱮᱢᱮᱜᱼᱟ, ᱵᱤᱡᱩ ᱯᱟᱠᱟ ᱚᱲᱟᱜ ᱦᱮᱡ ᱟᱠᱟᱱ ᱨᱮᱦᱚᱸ ᱳᱣᱟᱨᱠ ᱠᱳᱰ ᱵᱟᱭ ᱮᱢᱟ ᱠᱚ ᱠᱟᱱᱟ, 52 ᱵᱚᱭᱚᱥ ᱠᱩᱲᱤ ᱦᱚᱯᱚᱱ ᱪᱮᱛᱟᱱ ᱨᱮ ᱱᱟᱦᱟᱪᱟᱨ ᱟᱠᱟᱱ ᱤᱫᱤ ᱠᱟᱛᱮ ᱥᱚᱨᱠᱟᱨ ᱵᱟᱭ ᱢᱮᱫ ᱞᱩᱛᱩᱨᱟᱜ ᱠᱟᱱᱟ᱾ ᱚᱱᱟ ᱠᱷᱟᱹᱛᱤᱨ ᱵᱟᱨᱤᱯᱚᱫᱟ ᱨᱤᱱᱤᱡ ᱠᱚᱞᱮᱠᱴᱚᱨ ᱴᱷᱮᱱ ᱢᱤᱫ ᱫᱟᱹᱵᱤ ᱥᱟᱠᱟᱢ ᱠᱚ ᱮᱢ ᱪᱟᱞ ᱠᱟᱣᱫᱮᱭᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ मोरड़ा ब्लॉक भारतीय जनता पार्टी जनरल सेक्रेटरी। ये आज जो हमारा बंद है, भारतीय जनता पार्टी जो बंद है, अक्टूबर 25 मयूरभंज बंद है। इस बंद का कारण है कि मयूरभंज में जो पीएचसी, सीएचसी, वहाँ से डॉक्टर खाली है। आज से साल साल तक, 20 साल हो गया, नवीन पटनायक सरकार आए से तब वो डॉक्टर अभी भी 581 होने वाला था मयूरभंज जिला में, लेकिन अभी है 345। ये हमारा एक कारण है। इसके लिए पब्लिक गवर्नमेंट से बहुत हरासमेंट हो रहा है। फिर भी वो डिक्लेयर कर रहा है कि बीजू स्वास्थ्य कार्ड, वो इससे क्या होगा? डॉक्टर तो नहीं है ना इधर। तो फिर भी प्रधानमंत्री, देश का जो प्रधानमंत्री आयुष्मान कार्ड वो किया है, लॉन्च किया, लेकिन हर ज़्यादा स्टेट में वो लागू किया, लेकिन ओडिशा का जो नवीन पटनायक गवर्नमेंट है, वो अब तक लागू नहीं किया। उसमें बहुत लोगों को उपकार भी मिलेगा, लेकिन ये वो 5 लाख रुपया का नहीं करके ये हमारा जो वो आदमी क्या करेगा? ओडिशा में जो कुछ मेडिकल ट्रीटमेंट का बाद और भारत में भी वो ट्रीटमेंट हो पाएगा, प्रधानमंत्री का जो आयुष्मान योजना है। लेकिन ये जो बीजू योजना जो लागू किया है, ये सिर्फ ओडिशा में ही लागू करेगा, इसीलिए एक प्रतिवाद है। और तीसरी वाला प्रभाव कि उत्तर ओडिशा में जो आयुर्वेदिक कॉलेज है बारीपदा में, होम्योपैथिक कॉलेज है, उसके भी आज तक बंद है। वो भी 2013 में, वो 2019 में नवीन पटनायक बोला था कि ये चालू होगा, वो भी आज तक नहीं चला। इलेक्शन का बाद पहले बोला था। उसके बाद 2013 मसीहा में नवीन पटनायक आया था कि बारीपदा शहर बन्या में डूब गया था पानी में। उसमें भी वो बोला था कि वो नदी में जो बारीपदा शहर को, बुढ़ाबलंग नदी को वो आड़ीबंध दे के सुरक्षा देंगे, वो बोला था। आज तक नवीन पटनायक वो भी नहीं पूरी किया। उसके बाद हमारा जो बारीपदा में छऊ नृत्य एकेडमी, वही बोला था छऊ, मंचाबंधा में इको टूरिज्म प्रतिष्ठा करने वाला मुख्यमंत्री, खुद मुख्यमंत्री ने प्रतिश्रुति कमेंट दिया था, वो भी आज तक नहीं किया। ये मयूरभंज को लगातार ऐसा ही हरासमेंट कर रहा है। उसके बाद वो भी करा था कि बारीपदा टाउन को विशुद्ध पानीय जल देने के लिए वो 2019 में, 2009 में खुद चीफ मिनिस्टर भी बोला था बारीपदा में आके, ओडिशा मुख्यमंत्री नवीन पटनायक, वो भी आज तक कुछ कार्यकारी नहीं किया था। वो भी दूसरा पॉइंट, बारीपदा और मयूरभंज में जो बंद होके पड़ा था कि फैक्ट्री, स्पिनिंग मिल, झरिया पेपर मिल, गंजी कारखाना, उसको भी राज्य सरकार आज तक चालू नहीं किया गया, है ना? ये भी एक पॉइंट है। और स्टेट गवर्नमेंट जो प्रतिश्रुति दिया था कि अर्बन बैंक जो बारीपदा में है, अर्बन बैंक को भी आज तक वो चालू नहीं किया गया है, वो भी हमारा एक डिमांड का है। उसके बाद भूमिहीन जो आदमी है, प्रधानमंत्री देते हैं प्रधानमंत्री आवास योजना, वो भी आज तक भूमि तो वर्क ऑर्डर भी नहीं दिया आज तक। भाई साहब, इधर क्या हो रहा है? ये मयूरभंज बंद के लिए, मयूरभंज बंद हो रहा है। जो बीजेपी कर्मी को मारे थे उस वजह से, और जो कुड़मी समाज के है, 2004 में डिक्लेयर किया है, लेकिन अभी तक उनको एसटी का शामिल नहीं किया। मुख्यमंत्री ने अभी तक एसटी को एसटी में शामिल नहीं किया है। और आयुष्मान योजना के लिए 16 दफा को लेकर, आयुष्मान, उसको लेके यहाँ पे स्ट्राइक चल रहा है, मयूरभंज बंद। मैं यहाँ का वासी हूँ, चित्रोड़ा से। मोरड़ा निर्वाचन मंडली का। मोरड़ा निर्वाचन। कितना तक चलेगा? ये शाम 6 बजे तक चलेगा। अगर नहीं मानेगा तो आप क्या करोगे? हम स्ट्राइक करेंगे, उसके बाद ये मयूरभंज बंद किया है, फिर उड़ीसा बंद करेंगे, उसके बाद ये आंदोलन चालू रहेगा। ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾